ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱛᱮᱦᱮᱧ ᱫᱤᱱ ᱨᱮ ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱟᱯᱮ ᱛᱮᱦᱮᱧ ᱫᱤᱱ ᱨᱮ ᱟᱯᱮ ᱢᱚᱡᱽ ᱟᱨ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱮᱱᱟᱧ ᱛᱟᱵᱚᱱᱟ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱯᱩᱨᱟᱹ ᱵᱤᱥᱛᱟᱨ ᱛᱮᱵᱚᱱ ᱜᱟᱞᱢᱟᱨᱟᱜᱼᱟ ᱱᱤᱭᱟᱹ ᱠᱚ ᱥᱚᱢᱚᱭ ᱨᱮ ᱤᱥᱟᱹᱭ ᱦᱚᱲ ᱪᱮᱛᱟᱱ ᱨᱮ ᱪᱮᱫ ᱞᱮᱠᱟᱱ ᱱᱟᱦᱟᱪᱟᱨ ᱦᱩᱭᱩᱜ ᱠᱟᱱᱟ᱾ ᱯᱩᱨᱟᱹ ᱵᱷᱟᱨᱚᱛ ᱫᱤᱥᱚᱢ ᱨᱮ ᱤᱥᱟᱹᱭ ᱦᱚᱲ ᱟᱹᱰᱤ ᱟᱸᱴ ᱠᱚ ᱱᱟᱦᱟᱪᱟᱨᱮᱫ ᱠᱚᱣᱟ, ᱟᱹᱰᱤ ᱟᱸᱴ ᱠᱚ ᱫᱟᱞᱮᱫ ᱠᱚᱣᱟ, ᱜᱚᱡ ᱮᱫ ᱠᱚᱣᱟ, ᱞᱟᱜᱟᱭᱮᱫ ᱠᱚᱣᱟ᱾ ᱩᱱᱠᱩ ᱡᱟᱦᱟᱸ ᱫᱮᱣᱟ ᱥᱮᱣᱟ ᱴᱷᱟᱹᱭ ᱠᱟᱱ ᱛᱟᱠᱚᱣᱟ, ᱡᱟᱦᱟᱸ ᱨᱮ ᱩᱱᱠᱩ ᱠᱚ ᱫᱮᱣᱟ ᱥᱮᱣᱟᱭᱮᱫᱟ, ᱚᱸᱰᱮ ᱦᱚᱸ ᱵᱟᱠᱚ ᱫᱮᱣᱟ ᱥᱮᱣᱟ ᱦᱚᱪᱚ ᱟᱠᱚ ᱠᱟᱱᱟ᱾ ᱱᱚᱝᱠᱟ ᱞᱮᱠᱟᱛᱮ ᱱᱤᱛᱚᱜ ᱱᱚᱣᱟ ᱵᱷᱟᱨᱚᱛ ᱫᱤᱥᱚᱢ ᱨᱮ ᱤᱥᱟᱹᱭ ᱦᱚᱲ ᱵᱤᱨᱳᱫᱷ ᱛᱮ ᱟᱹᱰᱤ ᱜᱟᱱ ᱜᱮ ᱦᱚᱲ ᱠᱚ ᱛᱤᱸᱜᱩ ᱟᱠᱟᱱᱟ᱾ ᱟᱫᱚ ᱩᱱᱠᱩ ᱦᱚᱲ ᱠᱚ ᱚᱠᱚᱭ ᱠᱚ ᱠᱟᱱᱟ ᱠᱚ, ᱩᱱᱠᱩ ᱜᱮ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱛᱷᱚᱲᱟ ᱵᱚᱱ ᱧᱮᱞ ᱠᱚᱣᱟ ᱥᱮᱵᱚᱱ ᱩᱯᱨᱩᱢ ᱠᱚᱣᱟ ᱟᱨ ᱵᱚᱱ ᱵᱟᱰᱟᱭ ᱠᱚᱣᱟ᱾ ᱟᱫᱚ ᱫᱮᱞᱟ ᱵᱚᱱ ᱜᱟᱛᱮ ᱠᱚ, ᱛᱮᱦᱮᱧ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱠᱚᱵᱚᱱ ᱧᱮᱞ ᱞᱮᱜᱮ, ᱟᱨ ᱵᱷᱤᱰᱤᱭᱳ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞᱟ, ᱟᱨ ᱛᱚᱵᱮ ᱟᱹᱱᱤᱡ ᱜᱮ ᱟᱵᱚ ᱵᱚᱱ ᱵᱟᱲᱟᱭ ᱫᱟᱲᱮᱭᱟᱜᱼᱟ ᱡᱮ ᱥᱟᱹᱨᱤᱜᱮ ᱤᱥᱟᱹᱭ ᱦᱚᱲ ᱩᱯᱚᱨ ᱛᱮ ᱱᱚᱝᱠᱟ ᱱᱟᱦᱟᱪᱟᱨ ᱦᱩᱭᱩᱜ ᱠᱟᱱᱟ ᱥᱮ ᱟᱹᱣᱲᱤᱭᱟᱜ ᱠᱚ ᱞᱟᱹᱭ ᱵᱟᱲᱟᱭᱮᱫᱟ᱾ ᱛᱚᱵᱮ ᱜᱟᱛᱮ ᱠᱚ, ᱥᱳᱥᱟᱞ ᱢᱤᱰᱤᱭᱟ ᱨᱮ ᱤᱱᱟᱹᱜ ᱰᱷᱮᱨ ᱵᱷᱤᱰᱤᱭᱳ ᱦᱤᱡᱩᱜ ᱠᱟᱱᱟ ᱡᱮ ᱯᱩᱨᱟᱹ ᱵᱷᱟᱨᱚᱛ ᱨᱮᱭᱟᱜ ᱠᱚᱱᱟ ᱠᱚᱱᱟ ᱠᱷᱚᱱ ᱵᱷᱤᱰᱤᱭᱳ ᱦᱤᱡᱩᱜ ᱠᱟᱱᱟ, ᱟᱨ ᱯᱩᱨᱟᱹ ᱛᱮᱫ ᱜᱮ ᱤᱥᱟᱹᱭ ᱦᱚᱲ ᱯᱨᱚᱛᱤ ᱱᱟᱦᱟᱪᱟᱨ ᱦᱩᱭᱩᱜ ᱠᱟᱱᱟ᱾ ᱟᱫᱚ ᱠᱟᱛᱷᱟ ᱦᱩᱭᱩᱜ ᱠᱟᱱᱟ, ᱥᱟᱹᱨᱤᱜᱮ ᱡᱤᱥᱩ ᱢᱟᱹᱥᱤ ᱦᱚᱸ ᱯᱩᱨᱟᱹ ᱱᱟᱦᱟᱪᱟᱨ ᱜᱮᱭ ᱥᱟᱦᱟᱣ ᱟᱠᱟᱫᱟ᱾ ᱱᱟᱦᱟᱪᱟᱨ ᱠᱟᱛᱮ ᱜᱮ ᱩᱱᱤ ᱠᱚ ᱜᱚᱡ ᱠᱮᱫᱮᱭᱟ, ᱟᱨ ᱯᱮ ᱫᱤᱱ ᱦᱤᱞᱳᱜ ᱨᱮ ᱩᱱᱤ ᱫᱚᱭ ᱡᱤᱣᱮᱫ ᱵᱮᱨᱮᱫ ᱟᱠᱟᱱᱟ᱾ ᱥᱮᱢ ᱚᱱᱠᱟ ᱜᱮ ᱡᱤᱥᱩ ᱢᱟᱹᱥᱤ ᱛᱤᱱᱟᱹᱜ ᱦᱚᱲ ᱠᱚ ᱯᱟᱸᱡᱟᱭᱮᱫᱮ ᱠᱟᱱᱟ, ᱩᱱᱠᱩ ᱫᱚ ᱱᱤᱛᱚᱜ ᱫᱷᱚᱨᱚᱢ ᱯᱚᱨᱤᱵᱚᱨᱛᱚᱱ ᱟᱨᱳᱯ ᱞᱟᱜᱟᱣ ᱠᱟᱛᱮ ᱩᱱᱠᱩ ᱠᱚ ᱫᱟᱞ ᱛᱚᱞᱮᱫ ᱠᱚᱣᱟ ᱟᱨ ᱠᱚ ᱡᱮᱦᱮᱞᱮᱫ ᱠᱚᱣᱟ, ᱟᱨ ᱯᱩᱨᱟᱹ ᱜᱮᱠᱚ ᱡᱟᱦᱟᱸ ᱠᱚᱨᱮ ᱫᱚᱠᱚ ᱜᱚᱡ ᱩᱛᱟᱹᱨᱮᱫ ᱠᱚᱣᱟ᱾ ᱟᱫᱚ ᱫᱮᱞᱟ ᱵᱚᱱ ᱛᱮᱦᱮᱧ ᱟᱵᱚ ᱪᱮᱫ ᱠᱚ ᱪᱮᱠᱟᱭ ᱦᱩᱭᱩᱜ ᱛᱟᱵᱚᱱᱟ ᱱᱚᱣᱟ ᱠᱷᱚᱡ ᱵᱟᱧᱪᱟᱜ ᱞᱟᱹᱜᱤᱫ ᱛᱮ, ᱟᱨ ᱚᱱᱟ ᱵᱟᱧᱪᱟᱜ ᱨᱮᱭᱟᱜ ᱜᱮ ᱩᱯᱟᱹᱭ ᱦᱚᱸᱵᱚᱱ ᱜᱟᱯᱟᱞ ᱢᱟᱨᱟᱜᱼᱟ, ᱩᱯᱟᱹᱭ ᱪᱮᱫ ᱞᱮᱠᱟᱛᱮ ᱦᱩᱭ ᱫᱟᱲᱮᱭᱟᱜᱼᱟ, ᱟᱨ ᱟᱵᱚ ᱱᱚᱣᱟ ᱱᱟᱦᱟᱪᱟᱨ ᱠᱷᱚᱱ ᱪᱮᱫ ᱞᱮᱠᱟᱛᱮ ᱥᱟᱺᱜᱤᱧ ᱨᱮᱵᱚᱱ ᱛᱟᱦᱮᱱᱟ, ᱟᱨ ᱩᱱᱠᱩ ᱦᱚᱲ ᱚᱠᱚᱭ ᱠᱟᱱᱟ ᱠᱚ ᱡᱟᱦᱟᱸᱭ ᱫᱚ ᱤᱥᱟᱹᱭ ᱦᱚᱲ ᱪᱚᱞᱛᱤ, ᱤᱥᱟᱹᱭ ᱦᱚᱲ ᱩᱯᱚᱨ ᱨᱮᱠᱚ ᱱᱟᱦᱟᱪᱟᱨᱮᱫ ᱠᱟᱱ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱥᱟᱹᱨᱤᱜᱮ ᱱᱚᱣᱟ ᱵᱷᱟᱨᱚᱛ ᱫᱤᱥᱚᱢ ᱨᱮ ᱱᱤᱛᱚᱜ ᱤᱥᱟᱹᱭ ᱦᱚᱲ ᱪᱮᱛᱟᱱ ᱨᱮ ᱟᱹᱰᱤ ᱟᱸᱴ ᱱᱟᱦᱟᱪᱟᱨ ᱦᱩᱭᱩᱜ ᱠᱟᱱᱟ᱾ ᱟᱵᱚ ᱵᱚᱱ ᱧᱮᱞ ᱠᱮᱭᱟ ᱪᱷᱚᱛᱛᱤᱥᱜᱚᱲ, ᱟᱥᱟᱢ, ᱳᱰᱤᱥᱟ, ᱟᱹᱰᱤ ᱜᱟᱱ ᱡᱟᱭᱜᱟ ᱨᱮ ᱮᱠᱫᱚᱢ ᱤᱥᱟᱹᱭ ᱦᱚᱲ ᱫᱚ ᱯᱩᱨᱟᱹᱯᱩᱨᱤ ᱠᱚ ᱫᱟᱞᱮᱫ ᱠᱚᱣᱟ, ᱜᱚᱡᱮᱫ ᱠᱚᱣᱟ᱾ ᱟᱨ ᱟᱠᱚᱣᱟᱜ ᱡᱟᱦᱟᱸ ᱜᱤᱨᱡᱟᱹ ᱚᱲᱟᱜ ᱠᱟᱱ, ᱚᱸᱰᱮ ᱵᱚᱞᱚ ᱠᱟᱛᱮ ᱚᱸᱰᱮ ᱠᱚ ᱞᱟᱜᱟᱭᱮᱫ ᱠᱚᱣᱟ ᱟᱨ ᱫᱷᱚᱨᱚᱢ ᱯᱚᱨᱤᱵᱚᱨᱛᱚᱱ ᱫᱳᱥ ᱞᱟᱜᱟᱣ ᱠᱟᱛᱮ ᱩᱱᱠᱩ ᱠᱚ ᱞᱟᱜᱟᱭᱮᱫ ᱠᱚᱣᱟ᱾ ᱟᱨ ᱱᱚᱣᱟ ᱨᱮ ᱠᱮᱱᱫᱨᱚ ᱥᱚᱨᱠᱟᱨ ᱥᱮ ᱨᱟᱡᱽ ᱥᱚᱨᱠᱟᱨ ᱦᱚᱸ ᱪᱮᱫ ᱦᱚᱸ ᱵᱟᱝ ᱠᱚ ᱪᱮᱠᱟᱭᱮᱫᱟ᱾ ᱩᱱᱠᱩ ᱡᱟᱦᱟᱸ ᱵᱟᱧᱪᱟᱣ ᱠᱚ ᱨᱮᱭᱟᱜ ᱡᱟᱦᱟᱱᱟᱜ ᱩᱯᱟᱹᱭ ᱜᱮ ᱵᱟᱹᱱᱩᱜᱼᱟ, ᱵᱟᱠᱚ ᱩᱯᱟᱹᱭᱮᱫ ᱠᱟᱱᱟ᱾ ᱟᱫᱚ ᱜᱟᱛᱮ ᱠᱚ, ᱪᱮᱫᱟᱜ ᱱᱚᱝᱠᱟ ᱦᱩᱭᱩᱜ ᱠᱟᱱᱟ? ᱛᱚᱵᱮ ᱜᱟᱛᱮ ᱠᱚ, ᱱᱤᱛᱚᱜ ᱫᱚ ᱱᱚᱣᱟ ᱵᱷᱟᱨᱚᱛ ᱫᱤᱥᱚᱢ ᱨᱮ ᱥᱮ ᱯᱩᱨᱟᱹ ᱫᱩᱱᱤᱭᱟᱹ ᱨᱮᱵᱚᱱ ᱢᱮᱱ ᱠᱮᱭᱟ, ᱯᱟᱯ ᱛᱮ ᱯᱮᱨᱮᱡ ᱪᱟᱵᱟᱣ ᱟᱠᱟᱱᱟ᱾ ᱟᱨ ᱯᱟᱯ ᱛᱮ ᱯᱮᱨᱮᱡ ᱞᱮᱱᱠᱷᱟᱱ ᱜᱮ ᱱᱚᱝᱠᱟ ᱱᱚᱝᱠᱟ ᱜᱷᱚᱴᱱᱟ ᱫᱚ ᱜᱷᱟᱴᱟᱜᱼᱟ᱾ ᱟᱫᱚ ᱱᱤᱛᱚᱜ ᱡᱷᱟᱲᱠᱷᱚᱸᱰ ᱠᱷᱚᱱ ᱵᱟᱦᱨᱮ ᱨᱮᱵᱚᱱ ᱧᱮᱞ ᱠᱮᱠᱚᱣᱟ, ᱪᱷᱚᱛᱛᱤᱥᱜᱚᱲ ᱨᱮᱫᱚ RSS ᱠᱚ ᱯᱩᱨᱟᱹᱯᱩᱨᱤ ᱠᱚ ᱡᱳᱨ ᱟᱠᱟᱫᱟ ᱢᱮᱱᱛᱮ ᱱᱩᱠᱩ ᱤᱥᱟᱹᱭ ᱦᱚᱲ ᱫᱚ ᱯᱩᱨᱟᱹ ᱯᱟᱨᱮᱥᱟᱱ ᱠᱚ ᱡᱟᱹᱨᱩᱲ ᱠᱟᱱᱟ᱾ ᱱᱩᱠᱩ ᱫᱚ ᱱᱚᱣᱟ ᱫᱤᱥᱚᱢ ᱨᱮ ᱵᱟᱝ ᱛᱟᱦᱮᱸ ᱦᱚᱪᱚ ᱠᱚ ᱡᱟᱹᱨᱩᱲ ᱠᱟᱱᱟ᱾ ᱱᱩᱠᱩ ᱫᱚ ᱡᱚᱨᱢᱚᱴ ᱠᱟᱛᱮ ᱦᱚᱲ ᱫᱷᱚᱨᱚᱢ ᱠᱚ ᱵᱚᱫᱚᱞ ᱦᱚᱪᱚᱭᱮᱫ ᱠᱚᱣᱟ᱾ ᱢᱮᱱᱠᱷᱟᱱ ᱜᱟᱛᱮ ᱠᱚ, ᱱᱚᱝᱠᱟ ᱫᱚ ᱚᱠᱚᱭ ᱦᱚᱸ ᱵᱟᱝ ᱠᱚ ᱠᱟᱹᱢᱤᱭᱮᱫ ᱠᱟᱱᱟ᱾ ᱤᱥᱟᱹᱭ ᱦᱚᱲ ᱫᱚ ᱠᱤᱥᱤ ᱦᱚᱲ ᱜᱮ ᱫᱷᱚᱨᱚᱢ ᱯᱚᱨᱤᱵᱚᱨᱛᱚᱱ ᱞᱟᱹᱜᱤᱫ ᱫᱚ ᱵᱟᱠᱚ ᱢᱮᱛᱟᱣᱟᱠᱚ ᱠᱟᱱᱟ᱾ ᱵᱤᱪᱠᱚᱢ ᱩᱱᱠᱩᱣᱟᱜ ᱥᱩᱠ ᱫᱩᱠ, ᱡᱟᱦᱟᱸ ᱫᱚ ᱥᱟᱭᱛᱟᱱᱮ ᱯᱟᱨᱮᱥᱟᱱ ᱠᱟᱠᱚ ᱠᱟᱱ, ᱚᱱᱟ ᱠᱷᱚᱱ ᱵᱟᱧᱪᱟᱜ ᱞᱟᱹᱜᱤᱫ ᱛᱮ ᱱᱚᱣᱟ ᱫᱷᱚᱨᱚᱢ ᱛᱮᱠᱚ ᱦᱤᱡᱩᱜ ᱠᱟᱱᱟ᱾ ᱟᱨ ᱱᱚᱰᱮ ᱡᱩᱫᱤ ᱥᱟᱱᱛᱤ ᱠᱚ ᱧᱟᱢᱮᱫ ᱠᱟᱱ ᱠᱷᱟᱡ, ᱩᱱᱠᱩ ᱵᱟᱯᱛᱤᱥᱢᱟ ᱠᱚ ᱦᱟᱛᱟᱣ ᱮᱫᱟ᱾ ᱟᱫᱚ ᱱᱚᱣᱟ ᱤᱭᱟᱹ ᱛᱮᱜᱮ ᱯᱩᱨᱟᱹ ᱫᱤᱥᱚᱢ ᱨᱮ ᱥᱮ ᱪᱷᱚᱛᱛᱤᱥᱜᱚᱲ ᱨᱮ ᱯᱩᱨᱟᱹᱯᱩᱨᱤ RSS ᱟᱜ ᱵᱳᱞᱵᱟᱞᱟ ᱪᱟᱞᱟᱜ ᱠᱟᱱᱟ᱾ ᱟᱨ ᱚᱸᱰᱮ ᱯᱩᱞᱤᱥ ᱯᱨᱚᱥᱟᱥᱚᱱ ᱦᱚᱸ ᱩᱱᱠᱩ ᱪᱮᱫ ᱦᱚᱸ ᱵᱟᱠᱚ ᱢᱮᱛᱟᱣᱟᱠᱚ ᱠᱟᱱᱟ᱾ ᱟᱨ ᱤᱥᱟᱹᱭ ᱦᱚᱲ ᱟᱠᱚᱣᱟᱜ ᱚᱲᱟᱜ ᱫᱩᱣᱟᱹᱨ ᱠᱷᱚᱡ ᱠᱚ ᱞᱟᱜᱟ ᱦᱚᱪᱚᱜ ᱠᱟᱱᱟ, ᱞᱟᱜᱟ ᱛᱩᱫ ᱮᱫ ᱠᱚᱣᱟ ᱠᱚ, ᱩᱱᱠᱩᱣᱟᱜ ᱥᱟᱢᱟᱱ ᱠᱚ ᱥᱟᱱᱟᱢ ᱠᱚ ᱪᱟᱯᱟᱫ ᱛᱩᱫ ᱠᱟᱛᱟ ᱠᱚ ᱠᱟᱱᱟ ᱚᱲᱟᱜ ᱠᱷᱚᱱ, ᱟᱨ ᱚᱲᱟᱜ ᱠᱚᱦᱚᱸ ᱠᱚ ᱨᱟᱹᱯᱩᱫ ᱮᱫ ᱛᱟᱠᱚᱣᱟ᱾ ᱟᱫᱚ ᱜᱟᱛᱮ ᱠᱚ, ᱱᱚᱝᱠᱟ ᱫᱚ ᱵᱮᱥ ᱫᱚ ᱵᱟᱝ ᱦᱩᱭᱩᱜ ᱠᱟᱱᱟ᱾ ᱟᱫᱚ ᱱᱤᱛᱚᱜ ᱱᱚᱣᱟ ᱜᱚᱴᱟ ᱫᱩᱱᱤᱭᱟᱹ ᱨᱮᱱ ᱢᱟᱱᱣᱟ ᱠᱚ ᱥᱮ ᱤᱥᱟᱹᱭ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ, ᱩᱱᱠᱩ ᱦᱚᱲ ᱠᱚ ᱪᱮᱫ ᱪᱤᱠᱟᱹᱭ ᱦᱩᱭᱩᱜ ᱛᱟᱠᱚᱣᱟ, ᱡᱮᱢᱚᱱ ᱩᱱᱠᱩ ᱠᱚ ᱵᱟᱧᱪᱟᱣ ᱫᱟᱲᱮᱭᱟᱜ? ᱜᱟᱛᱮ ᱠᱚ, ᱟᱵᱚ ᱵᱚᱱ ᱧᱮᱞ ᱮᱫᱟ ᱥᱳᱥᱟᱞ ᱢᱤᱰᱤᱭᱟ ᱠᱚᱨᱮ ᱥᱮ ᱥᱚᱢᱟᱪᱟᱨ ᱠᱚᱨᱮ ᱵᱚᱱ ᱟᱸᱡᱚᱢ ᱮᱫᱟ, ᱥᱟᱹᱨᱤᱜᱮ ᱜᱚᱴᱟ ᱫᱩᱱᱤᱭᱟᱹ ᱜᱮ ᱱᱤᱛᱚᱜ ᱤᱥᱟᱹᱭ ᱦᱚᱲ ᱫᱚ ᱟᱹᱰᱤ ᱫᱩᱠ ᱟᱨ ᱠᱚᱥᱴᱚ ᱨᱮ ᱦᱮᱱᱟᱜ ᱠᱚᱣᱟ᱾ ᱪᱮᱫᱟᱜ ᱥᱮ ᱩᱱᱠᱩ ᱫᱚ ᱟᱹᱰᱤ ᱟᱸᱴ ᱠᱚ ᱯᱟᱨᱮᱥᱟᱱᱮᱫ ᱠᱚᱣᱟ, ᱟᱹᱰᱤ ᱟᱸᱴ ᱠᱚ ᱛᱚᱞ ᱫᱟᱞᱮᱫ ᱠᱚᱣᱟ ᱟᱨ ᱟᱹᱣᱲᱤᱭᱟᱜ ᱫᱳᱥ ᱞᱟᱜᱟᱣ ᱠᱟᱛᱮ ᱩᱱᱠᱩ ᱠᱚ ᱯᱟᱨᱮᱥᱟᱱᱮᱫ ᱠᱚᱣᱟ᱾ ᱡᱷᱟᱲᱠᱷᱚᱸᱰ ᱨᱮᱫᱚ ᱟᱹᱫᱤᱵᱟᱹᱥᱤ ᱥᱮ ᱥᱟᱱᱛᱟᱞ ᱡᱟᱹᱛᱤ ᱨᱮ ᱥᱟᱱᱛᱟᱞ ᱥᱟᱱᱛᱟᱞ ᱜᱮ ᱵᱤᱫᱤᱱ ᱫᱷᱚᱨᱚᱢ ᱟᱨ ᱤᱥᱟᱹᱭ ᱫᱷᱚᱨᱚᱢ ᱨᱮᱱ ᱦᱚᱲ ᱟᱹᱰᱤ ᱡᱟᱹᱥᱛᱤ ᱠᱚ ᱡᱷᱚᱜᱽᱲᱟᱜ ᱠᱟᱱᱟ, ᱛᱟᱯᱟᱢᱚᱜ ᱠᱟᱱᱟ᱾ ᱥᱳᱥᱟᱞ ᱢᱤᱰᱤᱭᱟ ᱨᱮᱦᱚᱸ ᱟᱹᱰᱤ ᱟᱸᱴ ᱛᱟᱯᱟᱢ ᱡᱷᱟᱜᱽᱲᱟ ᱦᱩᱭᱩᱜ ᱠᱟᱱᱟ᱾ ᱛᱚ ᱚᱯᱷᱞᱟᱭᱤᱱ ᱨᱮᱦᱚᱸ ᱵᱚᱱ ᱧᱮᱞ ᱠᱮᱠᱚᱣᱟ, ᱟᱹᱰᱤ ᱡᱟᱭᱜᱟ ᱨᱮ, ᱟᱹᱰᱤ ᱟᱛᱳ ᱴᱚᱞᱟ ᱨᱮ ᱱᱚᱝᱠᱟ ᱱᱚᱝᱠᱟ ᱛᱟᱯᱟᱢ ᱡᱷᱚᱜᱽᱲᱟ ᱦᱩᱭᱩᱜ ᱠᱟᱱᱟ ᱤᱥᱟᱹᱭ ᱦᱚᱲ ᱟᱨ ᱵᱤᱫᱤᱱ ᱦᱚᱲ ᱛᱟᱞᱟᱨᱮ, ᱡᱮ ᱢᱮᱢᱮᱱ ᱜᱮ ᱵᱟᱝ ᱦᱩᱭᱩᱜᱼᱟ᱾ ᱛᱚ ᱱᱚᱣᱟ ᱛᱟᱯᱟᱢ ᱡᱷᱟᱜᱽᱲᱟ ᱢᱟ ᱦᱟᱞᱟᱸᱠᱤ ᱥᱮᱫᱟᱭ ᱡᱩᱜᱽ ᱠᱷᱚᱱ ᱜᱮ ᱢᱮᱱᱟᱜᱼᱟ, ᱢᱮᱱᱠᱷᱟᱱ ᱱᱤᱛᱚᱜ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮ ᱟᱹᱰᱤ ᱡᱟᱭᱜᱟ ᱨᱮ ᱥᱟᱱᱟᱢᱟᱜ ᱠᱚ ᱠᱷᱚᱵᱚᱨ ᱛᱩᱨᱟᱹᱛ ᱜᱮ ᱯᱟᱥᱱᱟᱜ ᱠᱟᱱ ᱤᱭᱟᱹᱛᱮ ᱟᱭᱢᱟ ᱡᱟᱭᱜᱟ ᱨᱮ ᱦᱚᱲ ᱡᱟᱦᱟᱸᱴᱟᱜ ᱟᱹᱣᱲᱤᱭᱟᱜ ᱥᱮ ᱯᱷᱮᱠ ᱵᱷᱤᱰᱤᱭᱳ ᱵᱮᱱᱟᱣ ᱠᱟᱛᱮ ᱠᱚ ᱟᱯᱞᱳᱰᱮᱫ ᱠᱟᱱᱟ᱾ ᱚᱱᱟ ᱧᱮᱞ ᱠᱟᱛᱮ ᱨᱮᱦᱚᱸ ᱦᱚᱲ ᱤᱥᱟᱹᱭ ᱵᱤᱫᱤᱱ ᱨᱮ ᱟᱹᱰᱤ ᱟᱸᱴ ᱠᱚ ᱡᱷᱚᱜᱽᱲᱟᱜ ᱠᱟᱱᱟ᱾ ᱟᱨ ᱱᱚᱝᱠᱟ ᱡᱷᱚᱜᱽᱲᱟ ᱛᱮ ᱥᱟᱱᱛᱤ ᱫᱚ ᱵᱟᱝ ᱦᱩᱭᱩᱜ ᱠᱟᱱᱟ, ᱵᱤᱪᱠᱚᱢ ᱚᱥᱟᱱᱛᱤ ᱚᱥᱟᱱᱛᱤ ᱜᱮ ᱯᱮᱨᱮᱡ ᱪᱟᱵᱟᱜ ᱠᱟᱱᱟ᱾ ᱟᱨ ᱱᱚᱝᱠᱟᱛᱮ ᱤᱥᱟᱹᱭ ᱦᱚᱲ ᱟᱨ ᱵᱤᱫᱤᱱ ᱦᱚᱲ ᱛᱟᱞᱟᱨᱮ ᱟᱹᱰᱤ ᱢᱟᱨᱟᱝ ᱞᱟᱹᱲᱦᱟᱹᱭ ᱡᱟᱱᱟᱢᱚᱜ ᱠᱟᱱᱟ ᱟᱨ ᱫᱟᱞ ᱛᱟᱯᱟᱢ ᱜᱚᱯᱚᱡ ᱫᱷᱟᱹᱵᱤᱡ ᱦᱚᱸ ᱦᱩᱭᱩᱜ ᱠᱟᱱᱟ᱾ ᱟᱫᱚ ᱜᱟᱛᱮ ᱠᱚ, ᱟᱵᱚ ᱵᱩᱡᱷᱟᱹᱣᱟᱱ ᱦᱚᱲ ᱠᱟᱱᱟ ᱵᱚᱱ, ᱟᱹᱠᱤᱞᱟᱱ ᱦᱚᱲ ᱠᱟᱱᱟ ᱵᱚᱱ, ᱥᱟᱱᱟᱢᱟᱜ ᱵᱚᱱ ᱵᱟᱲᱟᱭ ᱜᱮᱭᱟ ᱟᱨ ᱵᱚᱱ ᱧᱮᱞ ᱩᱨᱩᱢᱮᱫ ᱠᱟᱱ ᱜᱮᱭᱟ ᱡᱮ ᱵᱮᱥ ᱵᱟᱹᱲᱤᱡ ᱚᱠᱟᱴᱟᱜ ᱠᱟᱱᱟ᱾ ᱮᱱᱛᱮ ᱦᱚᱸ ᱟᱵᱚ ᱵᱟᱵᱚᱱ ᱵᱩᱡᱷᱟᱹᱣ ᱮᱫᱟ ᱟᱨ ᱛᱟᱯᱟᱢ ᱡᱷᱟᱜᱽᱲᱟᱜ ᱞᱟᱹᱜᱤᱫ ᱜᱮᱵᱚᱱ ᱞᱟᱦᱟ ᱵᱟᱲᱟᱭ ᱠᱟᱱᱟ᱾ ᱟᱫᱚ ᱤᱧᱤᱧ ᱢᱮᱱᱮᱫ ᱠᱟᱱᱟ ᱜᱟᱛᱮ ᱠᱚ, ᱛᱟᱯᱟᱢ ᱡᱷᱟᱜᱽᱲᱟᱜ ᱵᱟᱹᱜᱤ ᱠᱟᱛᱮ ᱟᱵᱚ ᱛᱟᱞᱟᱨᱮ, ᱦᱚᱲ ᱦᱚᱯᱚᱱ ᱠᱚ ᱛᱟᱞᱟᱨᱮ ᱥᱮ ᱤᱥᱟᱹᱭ ᱟᱨ ᱵᱤᱫᱤᱱ ᱠᱚ ᱛᱟᱞᱟᱨᱮ ᱥᱩᱞᱩᱠ ᱟᱨ ᱥᱟᱱᱛᱤ ᱛᱮ ᱡᱮᱢᱚᱱ ᱵᱚᱱ ᱛᱟᱦᱮᱱ, ᱱᱚᱝᱠᱟ ᱠᱟᱹᱢᱤ ᱛᱟᱵᱚᱱ ᱯᱮ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ, ᱫᱷᱚᱨᱚᱢ ᱫᱚ ᱟᱵᱚ ᱡᱟᱦᱟᱸᱴᱟᱜ ᱫᱷᱚᱨᱚᱢ ᱜᱮᱵᱚᱱ ᱢᱟᱱᱟᱣ ᱫᱟᱲᱮᱭᱟᱜᱼᱟ, ᱠᱳᱱᱳ ᱢᱟᱱᱟ ᱵᱟᱨᱚᱱ ᱵᱟᱹᱱᱩᱜᱼᱟ᱾ ᱟᱨ ᱢᱟᱱᱟᱣ ᱠᱷᱟᱡ ᱵᱚᱱ ᱟᱯᱟᱱ ᱟᱹᱯᱤᱱ ᱫᱷᱚᱨᱚᱢ ᱵᱚᱱ ᱢᱟᱱᱟᱣᱮᱫ ᱠᱟᱱᱟ, ᱢᱮᱱᱠᱷᱟᱱ ᱛᱟᱯᱟᱢ ᱡᱷᱚᱜᱽᱲᱟᱜ ᱞᱟᱹᱜᱤᱫ ᱫᱚ ᱪᱮᱫᱟᱜ? ᱚᱠᱚᱭ ᱦᱚᱸ ᱚᱠᱚᱭ ᱵᱟᱝᱠᱚ ᱠᱩᱞᱟᱹᱣᱮᱫ ᱠᱚᱣᱟ, ᱩᱱᱠᱩ ᱟᱠᱚ ᱛᱮᱜᱮ ᱠᱚ ᱠᱩᱞᱟᱹᱣ ᱡᱩᱞᱟᱹᱣᱚᱜ ᱠᱟᱱᱟ, ᱟᱹᱥᱩᱞᱚᱜ ᱠᱟᱱᱟ᱾ ᱮᱠᱮᱱ ᱫᱷᱚᱨᱚᱢ ᱜᱮᱠᱚ ᱵᱚᱫᱚᱞᱮᱫ ᱠᱟᱱᱟ ᱥᱮ ᱫᱷᱚᱨᱚᱢ ᱜᱮᱠᱚ ᱦᱟᱱᱛᱮ ᱱᱟᱛᱮᱜ ᱠᱟᱱᱟ᱾ ᱢᱮᱱᱠᱷᱟᱱ ᱪᱮᱫᱟᱜ ᱱᱚᱝᱠᱟ ᱫᱚ ᱛᱟᱯᱟᱢ ᱡᱷᱟᱜᱽᱲᱟ? ᱛᱟᱯᱟᱢ ᱡᱷᱟᱜᱽᱲᱟ ᱠᱟᱛᱮ ᱫᱚ ᱠᱳᱱᱳ ᱯᱷᱟᱭᱫᱟ ᱥᱮ ᱞᱟᱵᱷ ᱫᱚ ᱵᱟᱹᱱᱩᱜᱼᱟ᱾ ᱠᱷᱟᱹᱞᱤ ᱟᱯᱱᱟᱨ ᱡᱤᱭᱚᱱ ᱨᱮ ᱢᱤᱫᱴᱮᱱ ᱚᱥᱟᱱᱛᱤ ᱦᱤᱡᱩᱜ ᱠᱟᱱᱟ, ᱥᱟᱱᱛᱤ ᱡᱟᱭᱜᱟ ᱨᱮ ᱚᱥᱟᱱᱛᱤ ᱦᱤᱡᱩᱜ ᱠᱟᱱᱟ᱾ ᱟᱨ ᱱᱚᱝᱠᱟᱛᱮ ᱟᱵᱚᱣᱟᱜ ᱥᱚᱢᱟᱡᱽ ᱨᱮ ᱮᱠᱟᱞᱛᱮ ᱵᱟᱹᱲᱤᱡᱟᱜ ᱯᱟᱥᱱᱟᱜ ᱠᱟᱱᱟ᱾ ᱟᱫᱚ ᱱᱚᱝᱠᱟ ᱵᱟᱹᱲᱤᱡᱟᱜ ᱯᱟᱥᱱᱟᱣ ᱞᱮᱱᱠᱷᱟᱱ ᱟᱵᱚ ᱥᱚᱢᱟᱡᱽ ᱛᱟᱞᱟᱨᱮ, ᱟᱵᱚ ᱟᱹᱫᱤᱵᱟᱹᱥᱤ ᱟᱹᱫᱤᱵᱟᱹᱥᱤ ᱥᱮ ᱥᱟᱱᱛᱟᱞ ᱥᱟᱱᱛᱟᱞ ᱨᱮᱜᱮ ᱛᱟᱯᱟᱢ ᱡᱷᱟᱜᱽᱲᱟ ᱢᱟᱯᱟᱜ ᱜᱚᱯᱚᱡ ᱦᱩᱭᱩᱜᱼᱟ᱾ ᱟᱫᱚ ᱚᱱᱟ ᱫᱚ ᱚᱠᱚᱭᱟᱜ ᱦᱚᱸ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ, ᱮᱠᱮᱱ ᱟᱵᱚᱣᱟᱜ ᱜᱮ ᱱᱩᱠᱥᱟᱱ ᱫᱚ ᱢᱮᱱᱟᱜᱼᱟ᱾ ᱟᱵᱚ ᱛᱟᱞᱟᱨᱮ ᱛᱟᱯᱟᱢ ᱡᱷᱟᱜᱽᱲᱟ ᱦᱩᱭᱩᱜᱼᱟ, ᱟᱵᱚ ᱛᱟᱞᱟᱨᱮ ᱜᱚᱡ ᱜᱚᱯᱚᱡ ᱦᱩᱭᱩᱜᱼᱟ, ᱛᱚ ᱟᱵᱚ ᱜᱮᱵᱚᱱ ᱦᱟᱨᱚᱱᱚᱜ ᱠᱟᱱᱟ ᱟᱨ ᱟᱵᱚ ᱜᱮᱵᱚᱱ ᱠᱚᱥᱴᱚᱜ ᱠᱟᱱᱟ᱾ ᱟᱨ ᱱᱚᱝᱠᱟᱛᱮ ᱟᱵᱚ ᱫᱚ ᱯᱩᱨᱟᱹᱯᱩᱨᱤ ᱵᱚᱱ ᱵᱟᱨᱚᱦᱟᱞ ᱪᱟᱵᱟᱜ ᱠᱟᱱᱟ᱾ ᱟᱫᱚ ᱱᱚᱜᱼᱚᱭ ᱱᱚᱣᱟ ᱠᱚᱜᱮ ᱵᱩᱡᱷᱟᱹᱣ ᱦᱩᱭᱩᱜ ᱛᱟᱵᱚᱱᱟ᱾ ᱟᱵᱚ ᱱᱤᱛᱚᱜ ᱫᱚ ᱚᱱᱠᱟ ᱢᱩᱨᱩᱠᱷ ᱵᱟᱹᱱᱩᱜ ᱵᱚᱱᱟ ᱢᱟᱹᱱᱢᱤ ᱫᱷᱟᱹᱨᱛᱤ ᱨᱮ᱾ ᱟᱵᱚ ᱚᱞ ᱯᱟᱲᱦᱟᱣ ᱟᱠᱟᱱᱟ ᱵᱚᱱ, ᱟᱭᱢᱟ ᱦᱚᱲ ᱵᱚᱱ ᱚᱞ ᱯᱟᱲᱦᱟᱣ ᱟᱠᱟᱱᱟ, ᱥᱤᱠᱷᱱᱟᱹᱛ ᱟᱠᱟᱱᱟ ᱵᱚᱱ, ᱥᱤᱠᱷᱟᱹᱣᱱᱟ ᱵᱚᱱ ᱧᱟᱢ ᱟᱠᱟᱫᱟ, ᱵᱮᱥ ᱵᱟᱹᱲᱤᱡ ᱧᱮᱞ ᱩᱨᱩᱢ ᱨᱮᱭᱟᱜ ᱟᱵᱚᱣᱟᱜ ᱟᱹᱠᱤᱞ ᱜᱮᱭᱟᱱ ᱢᱮᱱᱟᱜ ᱛᱟᱵᱚᱱᱟ᱾ ᱟᱫᱚ ᱮᱱᱛᱮᱦᱚᱸ ᱟᱵᱚ ᱛᱟᱯᱟᱢ ᱡᱷᱟᱜᱽᱲᱟᱜ ᱠᱟᱱᱟ ᱵᱚᱱ ᱪᱮᱫ ᱠᱷᱟᱹᱛᱤᱨ? ᱵᱟᱝ ᱫᱚ ᱤᱥᱟᱹᱭ ᱦᱚᱲ ᱵᱚᱱ ᱛᱟᱯᱟᱢ ᱡᱷᱟᱜᱽᱲᱟ ᱞᱮᱠᱚ ᱠᱷᱟᱡ ᱩᱱᱠᱩᱣᱟᱜ ᱡᱟᱭᱜᱟ ᱡᱚᱢᱤᱱ ᱵᱚᱱ ᱡᱚᱠᱷᱟᱜ, ᱵᱟᱝ ᱫᱚ ᱤᱥᱟᱹᱭ ᱦᱚᱲ ᱵᱤᱫᱤᱱ ᱦᱚᱲᱟᱜ ᱡᱟᱭᱜᱟ ᱡᱚᱢᱤᱱ ᱵᱚᱱ ᱡᱚᱠᱷᱟᱜᱼᱟ, ᱩᱱᱠᱩ ᱵᱚᱱ ᱡᱷᱚᱜᱽᱲᱟ ᱛᱟᱯᱟᱢ ᱞᱮᱠᱚ ᱠᱷᱟᱡ, ᱫᱟᱞ ᱜᱚᱡ ᱞᱮᱠᱚ ᱠᱷᱟᱡ᱾ ᱚᱠᱚᱭᱟᱜ ᱜᱮ ᱪᱮᱫ ᱦᱚᱸ ᱵᱟᱵᱚᱱ ᱡᱚᱠᱷᱟᱜᱼᱟ, ᱠᱷᱟᱹᱴᱤ ᱟᱵᱚ ᱫᱚᱵᱚᱱ ᱟᱹᱣᱲᱤᱭᱟᱜᱚᱜᱼᱟ᱾ ᱟᱨ ᱟᱵᱚ ᱛᱟᱯᱟᱢ ᱡᱷᱚᱜᱽᱲᱟ ᱛᱟᱞᱟᱨᱮ ᱠᱮᱥ ᱢᱚᱠᱟᱫᱚᱢᱟ ᱦᱩᱭᱩᱜ ᱠᱟᱱᱟ, ᱦᱩᱭᱮᱱ ᱜᱮ ᱛᱟᱦᱟᱸᱜ ᱡᱮᱞ ᱠᱚ ᱤᱫᱤ ᱵᱚᱱᱟ, ᱡᱷᱩᱴ ᱢᱩᱴ ᱨᱮᱭᱟᱜ ᱟᱵᱚ ᱛᱟᱞᱟᱨᱮ ᱵᱮᱱᱮ ᱵᱟᱹᱭᱨᱤ ᱠᱷᱟᱹᱞᱤ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱥᱩᱞᱩᱠ ᱟᱨ ᱥᱟᱱᱛᱤ ᱥᱟᱱᱟᱢ ᱪᱟᱵᱟᱜᱼᱟ ᱟᱵᱚ ᱛᱟᱞᱟᱨᱮ᱾ ᱟᱫᱚ ᱱᱚᱝᱠᱟ ᱫᱚ ᱵᱟᱝ ᱠᱟᱹᱢᱤ ᱡᱟᱹᱨᱩᱲ ᱠᱟᱱᱟ᱾ ᱟᱨ ᱟᱵᱚ ᱛᱟᱯᱟᱢ ᱡᱷᱟᱜᱽᱲᱟ ᱠᱟᱛᱮ ᱫᱚ ᱡᱟᱦᱟᱱ ᱵᱚᱦᱩᱛ ᱵᱟᱲᱟ ᱞᱟᱵᱷ ᱦᱚᱸ ᱵᱟᱝ ᱦᱩᱭᱩᱜ ᱠᱟᱱᱟ, ᱟᱨ ᱥᱮ ᱦᱩᱭᱩᱜᱼᱟ᱾ ᱮᱱᱛᱮ ᱟᱵᱚ ᱫᱚ ᱟᱹᱣᱲᱤᱭᱟᱜ ᱵᱚᱱ ᱛᱟᱯᱟᱢ ᱠᱟᱱᱟ᱾ ᱱᱚᱣᱟ ᱫᱷᱚᱨᱚᱢ ᱵᱟᱠᱷᱨᱟ ᱛᱮ ᱛᱟᱯᱟᱢ ᱫᱚ ᱵᱮᱠᱟᱨ ᱜᱮᱭᱟ᱾ ᱪᱮᱫᱟᱜ ᱥᱮ ᱫᱷᱚᱨᱚᱢ, ᱥᱟᱱᱟᱢ ᱫᱷᱚᱨᱚᱢ ᱨᱮᱜᱮ ᱥᱚᱠᱛᱤ ᱢᱮᱱᱟᱜᱼᱟ, ᱥᱟᱱᱟᱢ ᱫᱷᱚᱨᱚᱢ ᱨᱮᱜᱮ ᱛᱟᱠᱟᱛ ᱢᱮᱱᱟᱜᱼᱟ, ᱟᱨ ᱥᱟᱱᱟᱢ ᱫᱷᱚᱨᱚᱢ ᱨᱮᱱ ᱦᱚᱲ ᱠᱚᱜᱮ ᱟᱵᱚ ᱜᱮ ᱦᱮᱱᱟᱜ ᱵᱚᱱᱟ᱾ ᱮᱴᱟᱜ ᱦᱚᱲ ᱫᱚ ᱱᱚᱰᱮ ᱫᱤᱠᱩ ᱯᱩᱥᱤ ᱫᱚ ᱵᱟᱹᱱᱩᱜ ᱠᱚᱣᱟ᱾ ᱟᱨ ᱫᱤᱠᱩ ᱯᱩᱥᱤ ᱫᱚ ᱟᱵᱚ ᱤᱥᱟᱹᱭ ᱵᱤᱫᱤᱱ ᱪᱟᱹᱞᱛᱤ ᱛᱮᱫᱚ ᱵᱟᱠᱚ ᱛᱟᱯᱟᱢᱮᱫ ᱵᱚᱱᱟ, ᱟᱵᱚ ᱛᱮᱜᱮ ᱵᱚᱱ ᱛᱟᱯᱟᱢ ᱡᱷᱚᱜᱽᱲᱟᱜ ᱠᱟᱱᱟ᱾ ᱟᱫᱚ ᱜᱟᱛᱮ ᱠᱚ, ᱱᱚᱣᱟ ᱛᱟᱯᱟᱢ ᱫᱚ ᱪᱮᱫ ᱠᱷᱟᱹᱛᱤᱨ? ᱪᱮᱫᱟᱜ ᱵᱚᱱ ᱛᱟᱯᱟᱢᱚᱜᱼᱟ? ᱥᱩᱞᱩᱠ ᱛᱮ ᱥᱮ ᱛᱟᱦᱮᱱ ᱨᱮᱭᱟᱜ ᱵᱚᱱ ᱠᱩᱨᱩᱢᱩᱴᱩᱭᱟ᱾ ᱟᱨ ᱱᱚᱰᱮ ᱛᱤᱱᱟᱹᱜ ᱵᱟᱹᱲᱤᱡᱟᱜ ᱦᱤᱡᱩᱜ, ᱚᱱᱟ ᱠᱚᱵᱚᱱ ᱡᱟᱸᱜᱮ ᱫᱟᱨᱟᱢᱟ᱾ ᱟᱨ ᱵᱟᱠᱷᱟᱡ ᱫᱚ ᱟᱵᱚᱣᱟᱜ ᱜᱷᱟᱨᱚᱸᱡᱽ, ᱯᱚᱨᱤᱵᱟᱨ, ᱥᱚᱢᱟᱡᱽ, ᱫᱤᱥᱚᱢ ᱥᱟᱱᱟᱢ ᱰᱟᱢᱟᱰᱳᱞ ᱪᱟᱵᱟᱜ ᱛᱟᱵᱚᱱᱟ᱾ ᱟᱫᱚ ᱜᱟᱛᱮ ᱠᱚ, ᱱᱚᱣᱟ ᱛᱟᱯᱟᱢ ᱡᱷᱟᱜᱽᱲᱟ ᱟᱭᱢᱟ ᱡᱟᱭᱜᱟ ᱨᱮ ᱦᱩᱭᱩᱜ ᱠᱟᱱᱟ᱾ ᱵᱩᱡᱽ ᱠᱟᱜ ᱢᱮ, ᱯᱩᱨᱟᱹ ᱵᱷᱟᱨᱚᱛ ᱫᱤᱥᱚᱢ ᱨᱮᱜᱮ ᱦᱩᱭᱩᱜ ᱠᱟᱱᱟ᱾ ᱡᱟᱦᱟᱸ ᱨᱮ ᱦᱤᱱᱫᱩ ᱵᱤᱥᱮᱥ ᱢᱮᱱᱟᱜ ᱠᱚᱣᱟ ᱥᱮ ᱦᱤᱱᱫᱩ ᱟᱵᱟᱫᱤ ᱡᱟᱦᱟᱸ ᱨᱮ ᱦᱮᱱᱟᱜ ᱠᱚᱣᱟ ᱡᱟᱹᱥᱛᱤ, ᱚᱸᱰᱮ ᱢᱟᱛᱚ ᱩᱱᱠᱩ ᱮᱴᱟᱜ ᱡᱟᱹᱛ ᱨᱮᱱ ᱫᱤᱠᱩ ᱥᱮ RSS ᱨᱮᱱ ᱫᱤᱠᱩ, ᱩᱱᱠᱩ ᱥᱟᱱᱟᱢ ᱦᱚᱲ ᱡᱟᱦᱟᱸᱭ ᱫᱚᱠᱚ ᱠᱷᱨᱤᱥᱪᱟᱱ ᱠᱟᱱ ᱥᱮ ᱠᱷᱨᱤᱥᱪᱟᱱᱚᱜ ᱠᱟᱱ ᱠᱚ, ᱩᱱᱠᱩ ᱠᱚ ᱞᱟᱜᱟᱭᱮᱫ ᱠᱚᱣᱟ᱾ ᱩᱱᱠᱩ ᱵᱟᱠᱚ ᱠᱷᱨᱤᱥᱪᱟᱱ ᱦᱚᱪᱚ ᱟᱠᱚ ᱠᱟᱱᱟ ᱥᱮ ᱵᱟᱠᱚ ᱤᱥᱟᱹᱭ ᱦᱚᱪᱚ ᱟᱠᱚ ᱠᱟᱱᱟ᱾ ᱪᱮᱫᱟᱜ ᱥᱮ ᱩᱱᱠᱩ ᱠᱚ ᱦᱩᱫᱤᱥ ᱫᱟ, ᱟᱞᱮ ᱡᱩᱫᱤ ᱱᱩᱠᱩ ᱞᱮ ᱤᱥᱟᱹᱭ ᱦᱚᱪᱚ ᱟᱠᱚ ᱠᱷᱟᱱ ᱟᱞᱮᱭᱟᱜ ᱡᱟᱦᱟᱸ ᱟᱨ ᱤᱭᱟᱹ ᱢᱮᱱᱟᱜᱼᱟ, ᱟᱨᱟᱠᱪᱷᱟᱱ ᱠᱚ ᱢᱮᱱᱟᱜᱼᱟ, ᱥᱮ ᱟᱞᱮ ᱡᱟᱦᱟᱸ ᱞᱟᱵᱷ ᱠᱚᱞᱮ ᱧᱟᱢᱟ, ᱚᱱᱟ ᱠᱚ ᱵᱟᱝᱞᱮ ᱧᱟᱢᱟ᱾ ᱟᱫᱚ ᱱᱚᱣᱟ ᱫᱚ ᱜᱟᱛᱮ ᱠᱚ, ᱟᱨᱟᱠᱪᱷᱟᱱ ᱥᱮ ᱞᱟᱵᱷ ᱧᱟᱢ, ᱱᱚᱣᱟ ᱠᱚᱫᱚ ᱮᱠᱮᱱ ᱟᱹᱣᱲᱤᱭᱟᱜ ᱠᱟᱛᱷᱟ ᱠᱟᱱᱟ᱾ ᱱᱚᱣᱟ ᱫᱚ ᱡᱷᱩᱴ ᱢᱩᱴ ᱨᱮᱭᱟᱜ ᱠᱟᱛᱷᱟ ᱠᱟᱱᱟ᱾ ᱟᱨ ᱚᱱᱟ ᱞᱟᱹᱲᱦᱟᱹᱭ ᱛᱟᱯᱟᱢ, ᱱᱚᱣᱟ ᱫᱚ ᱵᱮᱠᱟᱨ ᱠᱚ ᱮᱦᱚᱵ ᱮᱫ ᱠᱟᱱᱟ᱾ ᱪᱮᱫᱟᱜ ᱥᱮ ᱞᱟᱹᱲᱦᱟᱹᱭ ᱠᱷᱟᱱ ᱫᱚ ᱯᱟᱨᱮᱥᱟᱱᱚᱜ ᱜᱮᱭᱟᱢ, ᱟᱨ ᱯᱟᱨᱮᱥᱟᱱᱚᱜ ᱠᱷᱟᱡ ᱫᱚᱢ ᱠᱮᱥ ᱢᱚᱠᱟᱫᱚᱢᱟ ᱟᱭᱢᱟ ᱠᱤᱥᱤᱢ ᱦᱩᱭᱩᱜ ᱜᱮᱭᱟ᱾ ᱟᱨ ᱱᱚᱝᱠᱟᱛᱮ ᱟᱵᱚ ᱛᱟᱞᱟᱨᱮ ᱟᱹᱰᱤ ᱢᱟᱨᱟᱝ ᱫᱟᱨᱟᱨ ᱯᱟᱭᱫᱟᱜᱼᱟ᱾ ᱟᱨ ᱱᱚᱣᱟ ᱫᱟᱨᱟᱨ ᱯᱟᱭᱫᱟ ᱞᱮᱱᱠᱷᱟᱡ ᱟᱵᱚᱣᱟᱜ ᱥᱟᱱᱛᱟᱞ ᱥᱚᱢᱟᱡᱽ ᱡᱟᱦᱟᱸ ᱠᱟᱱᱟ, ᱚᱱᱟ ᱫᱚ ᱨᱟᱹᱯᱩᱫ ᱪᱟᱵᱟᱜᱼᱟ᱾ ᱟᱫᱚ ᱱᱚᱝᱠᱟ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱟᱵᱚ ᱵᱮᱥ ᱵᱟᱹᱲᱤᱡ ᱵᱚᱱ ᱧᱮᱞ ᱩᱨᱩᱢ ᱢᱟ, ᱟᱨ ᱧᱮᱞ ᱩᱨᱩᱢ ᱠᱟᱛᱮ ᱜᱮ ᱡᱟᱦᱟᱱᱟᱜ ᱟᱜᱽᱞᱟ ᱠᱟᱫᱚᱢ ᱵᱚᱱ ᱩᱴᱷᱟᱹᱣ ᱢᱟ᱾ ᱟᱨ ᱵᱟᱝᱠᱷᱟᱡ ᱱᱚᱝᱠᱟ ᱫᱚ ᱟᱹᱰᱤ ᱠᱚᱥᱴᱚ ᱜᱮ ᱦᱩᱭᱩᱜ ᱠᱟᱱᱟ, ᱟᱨ ᱛᱟᱯᱟᱢ ᱡᱷᱟᱜᱽᱲᱟ ᱠᱟᱛᱮ ᱡᱟᱦᱟᱱ ᱞᱟᱵᱷ ᱫᱚ ᱵᱟᱹᱱᱩᱜᱼᱟ᱾ ᱱᱤᱛᱚᱜ ᱟᱵᱚ ᱵᱷᱟᱨᱚᱛ ᱫᱤᱥᱚᱢ ᱨᱮ ᱟᱹᱰᱤ ᱥᱩᱞᱩᱠ ᱟᱨ ᱥᱟᱱᱛᱤ ᱛᱟᱦᱮᱸ ᱞᱮᱱᱟ, ᱟᱨ ᱟᱹᱰᱤᱜᱟᱱ ᱦᱚᱲ ᱵᱚᱱ ᱛᱟᱦᱮᱸ ᱞᱮᱱᱟ, ᱟᱭᱢᱟ ᱡᱟᱹᱛᱤ ᱫᱷᱚᱨᱚᱢ ᱨᱮᱱ ᱦᱚᱲ ᱵᱚᱱ ᱛᱟᱦᱮᱸ ᱞᱮᱱᱟ, ᱮᱱᱦᱚᱸ ᱥᱩᱞᱩᱠ ᱛᱮᱜᱮ ᱵᱚᱱ ᱛᱟᱦᱮᱸ ᱞᱮᱱᱟ᱾ ᱢᱮᱱᱠᱷᱟᱱ ᱱᱤᱛᱚᱜ ᱟᱵᱚᱨᱮᱱ ᱠᱤᱪᱷᱩ ᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱛᱟᱯᱟᱢ ᱡᱷᱚᱜᱽᱲᱟ ᱠᱚ ᱮᱦᱚᱵ ᱮᱫᱟ, ᱟᱨ ᱱᱚᱝᱠᱟᱛᱮ ᱛᱟᱯᱟᱢ ᱡᱷᱚᱜᱽᱲᱟ ᱠᱟᱛᱮ ᱟᱵᱚ ᱛᱟᱞᱟᱨᱮ ᱢᱤᱫᱴᱮᱱ ᱵᱮᱱᱮ ᱵᱟᱹᱭᱨᱤ ᱯᱟᱭᱫᱟᱜ ᱠᱟᱱᱟ᱾ ᱟᱨ ᱱᱚᱣᱟ ᱵᱮᱱᱮ ᱵᱟᱹᱭᱨᱤ ᱫᱚ ᱵᱮᱥᱟᱜ ᱫᱚ ᱵᱟᱝ ᱠᱟᱱᱟ᱾ ᱟᱨ ᱟᱹᱰᱤ ᱟᱵᱚᱣᱟᱜ ᱥᱚᱢᱟᱡᱽ ᱨᱮᱦᱚᱸ ᱟᱹᱰᱤ ᱵᱩᱨᱟ ᱟᱥᱟᱨ ᱯᱟᱲᱟᱜ ᱠᱟᱱᱟ, ᱟᱨ ᱱᱚᱝᱠᱟᱛᱮ ᱟᱵᱚᱣᱟᱜ ᱥᱚᱢᱟᱡᱽ ᱠᱚᱦᱚᱸ ᱥᱟᱱᱟᱢ ᱨᱟᱹᱯᱩᱫ ᱪᱟᱵᱟᱜ ᱠᱟᱱᱟ᱾ ᱟᱫᱚ ᱜᱟᱛᱮ ᱠᱚ, ᱛᱮᱦᱮᱧ ᱡᱟᱦᱟᱸ ᱱᱚᱣᱟ ᱵᱷᱤᱰᱤᱭᱳᱧ ᱟᱹᱜᱩ ᱟᱠᱟᱫ ᱛᱟᱵᱚᱱ, ᱱᱚᱣᱟ ᱫᱚ ᱟᱭᱢᱟ ᱡᱟᱭᱜᱟ ᱨᱮ ᱜᱷᱚᱴᱚᱱᱟ ᱜᱷᱟᱴᱟᱣ ᱟᱠᱟᱱᱟ, ᱚᱱᱟ ᱤᱭᱟᱹ ᱛᱮᱜᱮ ᱱᱚᱣᱟ ᱵᱷᱤᱰᱤᱭᱳᱧ ᱟᱹᱜᱩ ᱠᱮᱫᱟ, ᱡᱮᱢᱚᱱ ᱟᱵᱚ ᱦᱚᱲ ᱦᱚᱲ ᱨᱮ ᱟᱞᱚᱵᱚᱱ ᱡᱷᱚᱜᱽᱲᱟᱜ ᱢᱟ, ᱥᱩᱞᱩᱠ ᱥᱟᱱᱛᱤ ᱛᱮᱵᱚᱱ ᱛᱟᱦᱮᱱᱚᱜ ᱢᱟ᱾ ᱟᱨ ᱱᱚᱣᱟ ᱜᱮ ᱤᱧᱟᱹᱜ ᱢᱩᱪᱟᱹᱫ ᱥᱟᱸᱫᱮᱥ ᱠᱟᱛᱷᱟ ᱠᱚᱫᱚ᱾ ᱟᱨ ᱫᱚ ᱱᱚᱝᱠᱟ ᱟᱞᱚᱯᱮ ᱛᱟᱯᱟᱢ ᱡᱷᱚᱜᱽᱲᱟᱜ ᱛᱟᱵᱚᱱᱟ, ᱢᱚᱸᱡᱽ ᱛᱮ ᱛᱟᱦᱮᱱ ᱛᱟᱵᱚᱱ ᱯᱮ, ᱥᱩᱞᱩᱠ ᱥᱟᱱᱛᱤ ᱛᱮ ᱛᱟᱦᱮᱱ ᱛᱟᱵᱚᱱ ᱯᱮ᱾ ᱟᱫᱚ ᱜᱟᱛᱮ ᱠᱚ, ᱢᱟ ᱛᱚᱵᱮ ᱮᱸᱰᱮᱠᱷᱟᱱ ᱛᱮᱦᱮᱧᱟᱜ ᱵᱷᱤᱰᱤᱭᱳ ᱨᱮᱫᱚ ᱤᱱᱠᱟ ᱜᱮᱵᱚᱱ ᱧᱟᱯᱟᱢᱚᱜ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ, ᱪᱮᱫᱟᱜ ᱥᱮ ᱱᱚᱝᱠᱟ ᱜᱮ ᱱᱚᱣᱟ ᱪᱮᱱᱮᱞ ᱨᱮ ᱢᱚᱡᱽ ᱢᱚᱡᱽ ᱵᱷᱤᱰᱤᱭᱳ ᱟᱹᱜᱩᱭ ᱨᱮᱭᱟᱜ ᱤᱧ ᱪᱮᱥᱴᱟᱭ ᱛᱟᱵᱚᱱᱟ᱾ ᱟᱫᱚ ᱴᱷᱤᱠ ᱜᱮᱭᱟ, ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱤᱧ ᱥᱮᱱ ᱠᱷᱚᱱ ᱜᱩᱱᱢᱟᱱ ᱡᱚᱦᱟᱨ᱾